ᱛᱚ ᱜᱟᱛᱮ ᱠᱚ, ᱱᱚᱰᱮ ᱵᱚᱱ ᱧᱮᱞ ᱫᱟᱲᱮᱭᱟᱜ ᱠᱟᱱᱟ, ᱢᱤᱫᱴᱮᱱ ᱟᱹᱰᱤ ᱨᱟᱝᱠᱟᱲ ᱠᱟᱰᱟ ᱠᱚ ᱛᱚᱞ ᱟᱠᱟᱫᱮᱭᱟ ᱢᱟᱛᱠᱚᱢ ᱫᱟᱨᱮ ᱨᱮ, ᱵᱩᱴᱟᱹ ᱨᱮ, ᱩᱢᱩᱞ ᱨᱮ᱾ ᱟᱹᱰᱤ ᱡᱷᱟᱝᱠᱟᱨ ᱫᱮᱨᱮᱧ ᱧᱮᱞᱚᱜ ᱠᱟᱱ ᱛᱟᱭᱟ᱾ ᱵᱟᱨᱭᱟ ᱡᱚᱲᱟ ᱛᱮᱠᱚ ᱛᱚᱞ ᱠᱟᱫᱮᱭᱟ, ᱢᱤᱫᱴᱮᱱ ᱡᱚᱲᱟ ᱛᱮᱫᱚ ᱯᱟᱥᱮᱡ ᱛᱚᱯᱟᱜ ᱠᱮᱭᱟ ᱚᱱᱟ ᱤᱭᱟᱹᱛᱮ᱾ ᱟᱫᱚ ᱠᱩᱞᱤ ᱠᱚᱣᱟ ᱵᱚᱱ, ᱚᱠᱟᱨᱮᱱ ᱵᱟᱭᱟᱨ ᱠᱟᱰᱟ ᱠᱟᱱᱟᱭ ᱱᱩᱭ ᱫᱚ? ᱚᱠᱟᱨᱮᱱ ᱵᱟᱭᱟᱨ ᱠᱟᱰᱟ ᱦᱳ? ᱠᱷᱮᱨᱣᱟ᱾ ᱦᱚ, ᱱᱚᱣᱟ᱾ ᱱᱩᱭ ᱫᱚ ᱵᱟᱹᱲᱭᱟᱹ ᱠᱷᱮᱨᱣᱟ ᱨᱮᱱ ᱠᱟᱰᱟ ᱠᱟᱱᱟᱭ᱾ ᱟᱹᱰᱤ ᱵᱟᱭᱟᱨ ᱠᱟᱱ ᱜᱮᱭᱟ᱾ ᱞᱟᱹᱲᱦᱟᱹᱭ ᱠᱟᱫᱮ ᱯᱮ? ᱞᱟᱹᱲᱦᱟᱹᱭ ᱠᱟᱫᱮ ᱯᱮ ᱛᱤᱦᱤᱧ? ᱚ, ᱟᱹᱣᱨᱤ ᱠᱚ ᱞᱟᱹᱲᱦᱟᱹᱭᱟ ᱱᱩᱭ ᱫᱚ᱾ ᱡᱟᱫᱟ ᱵᱟᱲᱟᱣ ᱠᱟᱱᱟᱭ ᱡᱟᱦᱟᱸ ᱨᱮ? ᱚᱠᱟᱨᱮ? ᱦᱮᱸ? ᱱᱩᱭ ᱠᱟᱰᱟ ᱦᱚᱸ ᱮᱴᱟᱜ ᱢᱚᱭᱫᱟᱱ ᱨᱮ ᱡᱟᱫᱟ ᱵᱟᱲᱟᱣ ᱟᱠᱟᱱ ᱜᱮᱭᱟ ᱠᱚ ᱞᱟᱹᱭᱫᱟ᱾ ᱟᱹᱰᱤ ᱛᱟᱜᱽᱲᱟ ᱠᱟᱰᱟ ᱠᱟᱱ ᱜᱮᱭᱟᱭ᱾ ᱯᱩᱨᱟᱹ ᱵᱟᱭᱟᱨ ᱨᱮ ᱧᱮᱞᱚᱜ ᱠᱟᱱᱟ᱾ ᱛᱚ ᱜᱟᱛᱮ ᱠᱚ, ᱟᱨᱦᱚᱸ ᱱᱚᱝᱠᱟ ᱜᱮ ᱮᱴᱟᱜ ᱠᱚ ᱠᱟᱰᱟᱧ ᱧᱮᱞ ᱦᱚᱪᱚ ᱵᱚᱱᱟ, ᱚᱠᱟ ᱠᱚᱨᱮ ᱠᱚ ᱛᱚᱞ ᱠᱟᱜ ᱠᱚᱣᱟ᱾ ᱛᱚ ᱜᱟᱛᱮ ᱠᱚ, ᱟᱨ ᱢᱤᱫᱴᱮᱱ ᱟᱹᱰᱤ ᱵᱟᱭᱟᱨ ᱠᱟᱰᱟ ᱠᱷᱤᱡᱩᱨ ᱫᱟᱨᱮ ᱨᱮᱠᱚ ᱛᱚᱞ ᱠᱟᱫᱟ, ᱮᱠᱫᱚᱢ ᱟᱹᱰᱤ ᱫᱟᱲᱮ᱾ ᱮᱥᱮᱞ ᱜᱮ, ᱮᱥᱮᱞ ᱮᱥᱮᱞ ᱜᱮ ᱧᱮᱞᱚᱜ ᱠᱟᱱᱟ, ᱯᱩᱸᱰ ᱜᱮ᱾ ᱟᱫᱚ ᱥᱩᱨ ᱧᱚᱜ ᱠᱷᱚᱱ ᱧᱮᱞ ᱦᱚᱪᱚ ᱵᱚᱱᱟ, ᱟᱨᱤᱧ ᱠᱩᱞᱤ ᱵᱚᱱᱟ ᱦᱟᱸᱜ, ᱠᱩᱞᱤ ᱠᱟᱛᱮᱧ ᱞᱟᱹᱭ ᱟᱠᱚᱣᱟ ᱦᱟᱸᱜ, ᱵᱚᱞᱮ ᱚᱠᱟᱨᱮᱱ ᱵᱟᱭᱟᱨ ᱠᱟᱰᱟ ᱠᱟᱱᱟᱭ ᱱᱩᱭ ᱫᱚ᱾ ᱴᱷᱤᱠ ᱜᱮᱭᱟ, ᱥᱟᱺᱜᱤᱧ ᱧᱚᱜ ᱠᱷᱚᱡ ᱜᱮ, ᱥᱩᱨ ᱠᱷᱚᱡ ᱫᱚ ᱵᱷᱤᱲᱠᱟᱹᱣ ᱧᱚᱜ ᱜᱤᱧ ᱧᱮᱞᱮ ᱠᱟᱱᱟ, ᱵᱟᱹᱧ ᱥᱩᱨᱩᱜᱼᱟ᱾ ᱱᱚᱛᱮ ᱠᱷᱚᱱ ᱧᱮᱞ ᱦᱚᱪᱚ ᱵᱚᱱᱟ, ᱛᱟᱭᱚᱢ ᱥᱮᱫ ᱠᱷᱚᱡ ᱦᱚᱸ ᱟᱹᱰᱤ ᱚᱥᱟᱨ ᱫᱷᱟᱨᱟ ᱧᱮᱞᱚᱜ ᱠᱟᱱ ᱛᱟᱭᱟ᱾ ᱟᱨ ᱱᱚᱛᱮ ᱠᱷᱚᱱ ᱧᱮᱞ ᱦᱚᱪᱚ ᱵᱚᱱᱟ, ᱟᱹᱰᱤ ᱵᱟᱭᱟᱨ ᱜᱮ ᱧᱮᱞᱚᱜ ᱠᱟᱱᱟ, ᱮᱥᱮᱞ ᱜᱮ᱾ ᱟᱹᱰᱤ ᱢᱚᱡᱽ ᱮ ᱠᱚᱭᱚᱜ ᱵᱟᱲᱟᱭᱮᱫᱟ᱾ ᱚᱠᱟᱨᱮᱱ ᱵᱟᱭᱟᱨ ᱠᱟᱰᱟ ᱠᱟᱱᱟᱭ ᱦᱳ? ᱚᱠᱟᱨᱮᱱ ᱵᱟᱭᱟᱨ ᱠᱟᱰᱟ ᱠᱟᱱᱟᱭ? ᱯᱳᱣᱟᱞ᱾ ᱱᱩᱭ ᱫᱚ ᱯᱳᱣᱟᱞ ᱨᱮᱱ ᱵᱟᱭᱟᱨ ᱠᱟᱰᱟ ᱠᱟᱱᱟᱭ᱾ ᱱᱩᱭᱟᱜ ᱞᱟᱹᱲᱦᱟᱹᱭ ᱠᱚ ᱦᱚᱦᱚ ᱠᱟᱫᱟ ᱥᱮ? ᱟᱨᱦᱚᱸ ᱮᱴᱟᱜᱤᱡ ᱢᱮᱱᱟᱭᱟ? ᱚᱦᱚ᱾ ᱱᱩᱭ ᱡᱷᱟᱝᱠᱟᱨ ᱟᱨ ᱵᱟᱭᱟᱨ ᱠᱟᱰᱟ ᱵᱚᱱ ᱧᱮᱞᱮ ᱠᱟᱱᱟ, ᱱᱩᱭ ᱫᱚ ᱯᱳᱣᱟᱞ ᱨᱮᱱ ᱵᱟᱭᱟᱨ ᱠᱟᱰᱟ ᱠᱟᱱᱟᱭ᱾ ᱠᱷᱤᱡᱩᱨ ᱫᱟᱨᱮ ᱨᱮᱠᱚ ᱛᱚᱞ ᱟᱠᱟᱫᱮᱭᱟ᱾ ᱟᱨᱦᱚᱸ ᱮᱴᱟᱜ ᱠᱟᱰᱟᱧ ᱧᱮᱞ ᱦᱚᱪᱚ ᱵᱚᱱᱟ, ᱚᱠᱟ ᱠᱚᱨᱮ ᱠᱚ ᱛᱚᱞ ᱟᱠᱟᱫ ᱠᱚᱣᱟ᱾ ᱚᱠᱟᱨᱮᱱ ᱵᱟᱭᱟᱨ ᱠᱟᱰᱟ ᱦᱳ ᱱᱩᱭ ᱫᱚ? ᱦᱮᱸ? ᱢᱩᱨᱜᱟᱵᱚᱱᱤ? ᱱᱩᱭ ᱫᱚ ᱢᱩᱨᱜᱟᱵᱚᱱᱤ ᱨᱮᱱ ᱵᱟᱭᱟᱨ ᱠᱟᱰᱟ ᱠᱟᱱᱟᱭ᱾ ᱧᱮᱞ ᱫᱟᱲᱮᱭᱟᱵᱚᱱ, ᱞᱩᱛᱩᱨ ᱠᱚ ᱟᱹᱰᱤ ᱢᱚᱡᱮ ᱞᱟᱲᱟᱣ ᱵᱟᱲᱟᱭᱮᱫ ᱛᱟᱭᱟ, ᱪᱟᱢᱰᱚᱞ ᱠᱚ ᱞᱚᱵᱚᱭ ᱞᱚᱵᱚᱭ, ᱮᱠᱫᱚᱢ ᱛᱷᱩᱞᱯᱟᱹᱜ ᱜᱮ ᱢᱮᱱᱟᱜ ᱛᱟᱭᱟ᱾ ᱥᱤᱨᱟᱹᱢ ᱡᱚᱱᱚᱜ ᱞᱮᱠᱟ ᱧᱮᱞᱚᱜ ᱠᱟᱱ ᱛᱟᱭᱟ᱾ ᱱᱩᱭ ᱚᱠᱟ ᱵᱚᱱ ᱧᱮᱞᱮ ᱠᱟᱱ ᱫᱟᱜ ᱨᱮ ᱡᱚᱵᱮ ᱟᱠᱟᱱ, ᱜᱟᱹᱰᱭᱟᱹ ᱫᱟᱜ ᱨᱮ, ᱱᱩᱭ ᱫᱚ ᱮᱠᱫᱚᱢ ᱨᱮᱭᱟᱲ ᱦᱚᱪᱚᱭ ᱞᱟᱹᱜᱤᱫ ᱠᱚ ᱤᱭᱟᱹ ᱠᱟᱫᱮᱭᱟ, ᱪᱟᱰᱚ ᱠᱟᱫᱮᱭᱟ᱾ ᱱᱩᱭ ᱫᱚ ᱢᱟᱝᱜᱽᱨᱩ ᱨᱮᱱ ᱵᱟᱭᱟᱨ ᱠᱟᱰᱟ ᱠᱟᱱᱟᱭ᱾ ᱟᱹᱰᱤ ᱨᱟᱝᱠᱟᱲ ᱫᱮᱨᱮᱧ ᱧᱮᱞᱚᱜ ᱠᱟᱱ ᱛᱟᱭᱟ, ᱮᱠᱫᱚᱢ ᱠᱟᱹᱯᱤ ᱞᱮᱠᱟ᱾ ᱴᱷᱤᱠ ᱜᱮᱭᱟ᱾ ᱱᱩᱭ ᱛᱩᱫ ᱠᱟᱛᱮᱧ ᱧᱮᱞ ᱦᱚᱪᱚ ᱵᱚᱱᱟ ᱦᱟᱸᱜ, ᱢᱟᱝᱜᱽᱨᱩ ᱨᱮᱱ ᱵᱟᱭᱟᱨ ᱠᱟᱰᱟ᱾ ᱟᱨ ᱱᱩᱭᱟᱜ ᱞᱟᱹᱲᱦᱟᱹᱭ ᱧᱮᱞ ᱦᱚᱪᱚ ᱵᱚᱱᱟ ᱢᱚᱭᱫᱟᱱ ᱨᱮ᱾ ᱩᱱᱤ ᱯᱮ ᱧᱮᱞᱮ ᱠᱟᱱᱟ, ᱩᱱᱤ ᱛᱤᱸᱜᱩᱭᱮᱱᱟ ᱫᱟᱜ ᱨᱮ, ᱟᱹᱰᱤ ᱵᱟᱭᱟᱨ ᱜᱮ ᱧᱮᱞᱚᱜ ᱠᱟᱱᱟ᱾ ᱢᱟᱝᱜᱽᱨᱩ ᱨᱮᱱ ᱵᱟᱭᱟᱨ ᱠᱟᱰᱟᱭ ᱛᱤᱸᱜᱩᱭᱮᱱᱟ ᱫᱟᱜ ᱵᱷᱤᱛᱨᱤ ᱨᱮ᱾ ᱟᱹᱰᱤ ᱪᱮᱦᱨᱟ ᱜᱮ ᱧᱮᱞᱚᱜ ᱠᱟᱱᱟ᱾ ᱛᱚ ᱫᱤᱥᱚᱢ ᱯᱮᱲᱟ ᱠᱚᱯᱮ ᱧᱮᱞ ᱫᱟᱲᱮᱣᱟᱭᱟ, ᱟᱨ ᱢᱤᱫᱴᱮᱱ ᱨᱚᱱ ᱪᱮᱨᱟ ᱴᱟᱺᱰᱤ ᱨᱮᱠᱚ ᱟᱹᱜᱩ ᱟᱠᱟᱫᱮᱭᱟ ᱢᱤᱫᱴᱮᱱ ᱟᱹᱰᱤ ᱵᱟᱭᱟᱨ ᱠᱟᱰᱟ, ᱮᱥᱮᱞ ᱜᱮ ᱧᱮᱞᱚᱜ ᱠᱟᱱᱟ ᱞᱟᱡ ᱥᱮᱫ, ᱟᱨ ᱪᱟᱸᱫᱤ ᱦᱚᱸ ᱯᱩᱸᱰ ᱯᱩᱸᱰ ᱧᱮᱞᱚᱜ ᱠᱟᱱᱟ᱾ ᱟᱹᱰᱤ ᱵᱟᱭᱟᱨ ᱠᱟᱱᱟ, ᱡᱩᱢ ᱠᱟᱛᱮ ᱧᱮᱞ ᱦᱚᱪᱚ ᱵᱚᱱᱟ᱾ ᱩᱱᱤ ᱥᱟᱶᱛᱮ ᱢᱤᱫᱴᱮᱱ ᱜᱩᱯᱤ ᱠᱚᱲᱟᱭ ᱛᱤᱸᱜᱩ ᱟᱠᱟᱱᱟ, ᱵᱟᱭᱟᱨ ᱜᱩᱯᱤ ᱵᱟᱞᱟ᱾ ᱩᱱᱤ ᱦᱚᱸ ᱟᱹᱰᱤ ᱢᱚᱴᱟ ᱯᱟᱭᱲᱟᱭ ᱥᱟᱵ ᱠᱟᱫᱟ, ᱮᱠᱫᱚᱢ ᱵᱟᱨᱟᱵᱟᱨᱤ ᱵᱟᱭᱟᱨ ᱠᱤᱱ ᱧᱮᱞᱚᱜ ᱠᱟᱱᱟ, ᱮᱠᱫᱚᱢ ᱛᱟᱜᱽᱲᱟ ᱜᱮ ᱜᱩᱯᱤ ᱵᱟᱞᱟ ᱦᱚᱸ ᱧᱮᱞᱚᱜ ᱠᱟᱱᱟ᱾ ᱳᱭ ᱥᱚᱲᱛᱟ ᱛᱤᱧ ᱧᱮᱞ ᱦᱚᱪᱚ ᱵᱚᱱᱟ᱾ ᱱᱩᱭ ᱦᱚᱸ ᱢᱟᱛᱠᱚᱢ ᱵᱩᱴᱟᱹ ᱨᱮᱜᱮ ᱠᱚ ᱛᱚᱞ ᱟᱠᱟᱫᱮᱭᱟ᱾ ᱱᱚᱰᱮ ᱵᱚᱱ ᱧᱮᱞᱮᱫ ᱠᱟᱱ ᱜᱮᱭᱟ, ᱟᱹᱰᱤ ᱥᱟᱸᱜᱮ ᱢᱟᱛᱠᱚᱢ ᱫᱟᱨᱮ ᱢᱮᱱᱟᱜᱼᱟ᱾ ᱛᱚ ᱰᱷᱮᱨ ᱠᱟᱰᱟ ᱫᱚ ᱢᱟᱛᱠᱚᱢ ᱫᱟᱨᱮ ᱨᱮᱜᱮ ᱠᱚ ᱛᱚᱞ ᱟᱠᱟᱫ ᱠᱚᱣᱟ᱾ ᱛᱚ ᱠᱩᱞᱤ ᱠᱚᱣᱟᱹᱧ ᱟᱨᱤᱧ ᱵᱩᱡᱷᱟᱹᱣ ᱦᱚᱪᱚ ᱵᱚᱱᱟ ᱚᱠᱟᱨᱮᱱ ᱵᱟᱭᱟᱨ ᱠᱟᱰᱟ ᱠᱟᱱᱟᱭ ᱤᱱᱟᱹᱜ ᱢᱟᱨᱟᱝ ᱫᱚ᱾ ᱟᱹᱰᱤ ᱪᱮᱦᱨᱟ ᱜᱮ ᱧᱮᱞᱚᱜ ᱠᱟᱱᱟ, ᱮᱠᱫᱚᱢ ᱠᱩᱠᱩᱡ ᱜᱮ ᱫᱮᱨᱮᱧ ᱧᱮᱞᱚᱜ ᱠᱟᱱ ᱛᱟᱭᱟ᱾ ᱮᱠᱫᱚᱢ ᱞᱟᱹᱴᱩ ᱦᱟᱹᱠᱩ ᱵᱟᱹᱲᱥᱤ ᱞᱮᱠᱟ ᱧᱮᱞᱚᱜ ᱠᱟᱱ ᱛᱟᱭᱟ ᱫᱮᱨᱮᱧ᱾ ᱮᱠᱫᱚᱢ ᱡᱟᱦᱟᱸᱭ ᱞᱟᱹᱲᱦᱟᱹᱭ ᱡᱚᱠᱷᱮᱡ ᱮ ᱵᱟᱝᱠᱩ ᱞᱮᱠᱚ ᱠᱷᱟᱡ ᱫᱚ ᱵᱟᱝᱠᱩ ᱜᱤᱛᱤᱡ ᱜᱚᱫ ᱠᱟᱠᱚᱣᱟ, ᱤᱱᱟᱹᱜ ᱢᱚᱡᱽ ᱮ ᱧᱮᱞᱚᱜ ᱠᱟᱱᱟ᱾ ᱛᱚ ᱠᱩᱞᱤ ᱠᱚᱣᱟᱹᱧ, ᱦᱮᱸᱫᱟ ᱦᱳ, ᱚᱠᱟ ᱨᱮᱱ ᱵᱟᱭᱟᱨ ᱠᱟᱰᱟ ᱦᱳ ᱱᱩᱭ ᱫᱚ? ᱦᱟᱹᱛᱤ ᱠᱩᱴᱟᱹ᱾ ᱦᱟᱹᱛᱤ ᱠᱩᱴᱟᱹᱢ? ᱦᱟᱹᱛᱤ ᱠᱩᱴᱟᱹ᱾ ᱠᱩᱴᱟᱹ, ᱦᱟᱹᱛᱤ ᱠᱩᱴᱟᱹ᱾ ᱦᱮᱸ᱾ ᱳ᱾ ᱟᱢ ᱫᱚ ᱚᱠᱟ ᱨᱮᱱ ᱠᱟᱱ ᱛᱮ? ᱤᱧ ᱫᱚᱧ ᱢᱟᱱᱰᱨᱳ ᱤᱴᱟᱹᱦᱟᱹᱨᱤ ᱨᱮᱱ ᱠᱟᱱᱟ᱾ ᱦᱮᱸ, ᱦᱮᱸ᱾ ᱟᱫᱚ ᱚᱱᱠᱟ ᱜᱮ ᱡᱚᱛᱚ ᱵᱟᱭᱟᱨ ᱠᱟᱰᱟᱧ ᱤᱭᱟᱹᱭᱮᱫ ᱠᱚᱣᱟ, ᱠᱮᱢᱨᱟᱭᱮᱫ ᱠᱚᱣᱟ᱾ ᱱᱩᱭ ᱚᱠᱟ ᱵᱟᱭᱟᱨ ᱠᱟᱰᱟ ᱵᱚᱱ ᱧᱮᱞ ᱞᱮᱠᱟᱱ, ᱱᱩᱭ ᱫᱚ ᱦᱟᱹᱛᱤ ᱠᱩᱴᱟᱹ ᱨᱮᱱ ᱠᱟᱱᱟᱭ᱾ ᱟᱹᱰᱤ ᱵᱟᱭᱟᱨ ᱜᱮ ᱧᱮᱞᱚᱜ ᱠᱟᱱᱟ᱾ ᱟᱨ ᱯᱩᱨᱟᱹ ᱡᱷᱟᱹᱣᱟᱹ ᱛᱮ ᱮᱥᱮᱫ ᱠᱟᱱᱟ, ᱛᱟᱞᱟ ᱨᱮᱠᱚ ᱛᱚᱞ ᱠᱟᱫᱮᱭᱟ᱾ ᱡᱟᱦᱟᱸ ᱨᱮ ᱡᱟᱫᱟ ᱵᱟᱲᱟ ᱟᱠᱟᱱ ᱜᱮᱭᱟ ᱦᱳ? ᱡᱟᱦᱟᱸ ᱠᱚᱨᱮ ᱡᱟᱫᱟ ᱵᱟᱲᱟ ᱟᱠᱟᱱ ᱜᱮᱭᱟ? ᱵᱟᱝ, ᱵᱚᱞᱮ ᱮᱴᱟᱜ ᱴᱟᱺᱰᱤ ᱨᱮ ᱟᱨᱦᱚᱸ? ᱵᱤᱡᱽᱯᱩᱨ ᱨᱮ᱾ ᱵᱤᱡᱽᱯᱩᱨᱟᱹ᱾ ᱦᱮᱸ, ᱛᱚᱵᱮ ᱱᱩᱭ ᱦᱟᱹᱛᱤ ᱠᱩᱴᱟᱹ ᱨᱮᱱ ᱵᱟᱭᱟᱨ ᱠᱟᱰᱟ ᱫᱚ ᱵᱤᱡᱽᱯᱩᱨᱟᱹ ᱨᱮ ᱡᱟᱫᱟ ᱞᱮᱱᱟ ᱠᱚ ᱞᱟᱹᱭ ᱠᱟᱱᱟ᱾ ᱟᱹᱰᱤ ᱜᱷᱟᱢᱟᱥᱮᱱ ᱜᱮ ᱞᱟᱹᱲᱦᱟᱹᱭ ᱠᱟᱱᱟ᱾ ᱟᱨ ᱱᱚᱣᱟ ᱴᱟᱺᱰᱤ ᱨᱮᱵᱚᱱ ᱧᱮᱞᱮᱭᱟ, ᱟᱫᱚᱢ ᱥᱮᱫ ᱫᱚ ᱜᱷᱩᱴᱩ ᱦᱚᱸᱠᱚ ᱢᱮᱱᱟ᱾ ᱟᱫᱚ ᱛᱤᱱᱟᱹᱜ ᱜᱷᱟᱢᱟᱥᱮᱱᱮ ᱞᱟᱹᱲᱦᱟᱹᱭ ᱠᱟᱱᱟ ᱱᱚᱰᱮ᱾ ᱡᱩᱢ ᱠᱟᱛᱮᱧ ᱧᱮᱞ ᱦᱚᱪᱚ ᱵᱚᱱᱟ᱾ ᱦᱮᱸ, ᱴᱷᱤᱠ ᱜᱮᱭᱟ, ᱟᱨᱦᱚᱸ ᱞᱟᱦᱟ ᱥᱮᱫ ᱮᱴᱟᱜ ᱨᱮᱱ ᱵᱟᱭᱟᱨ ᱠᱟᱰᱟ ᱵᱚᱱ ᱧᱮᱞ ᱦᱚᱪᱚ ᱠᱚᱣᱟ᱾ ᱛᱚ ᱡᱚᱛᱚ ᱫᱤᱥᱚᱢ ᱯᱮᱲᱟ ᱠᱚ ᱧᱮᱞ ᱫᱟᱲᱮᱭᱟᱵᱚᱱ, ᱢᱤᱫᱴᱮᱱ ᱫᱟᱨᱮ ᱨᱮᱠᱚ ᱛᱚᱞ ᱟᱠᱟᱫᱮᱭᱟ᱾ ᱪᱮᱫ ᱫᱟᱨᱮ ᱠᱟᱱᱟ, ᱧᱮᱞ ᱵᱟᱹᱧ ᱧᱮᱞ ᱴᱷᱤᱠ ᱫᱟ᱾ ᱟᱹᱰᱤ ᱨᱟᱝᱠᱟᱲ ᱟᱨ ᱵᱟᱭᱟᱨ ᱠᱟᱰᱟ ᱠᱚ ᱛᱚᱞ ᱠᱟᱫᱮᱭᱟ᱾ ᱱᱩᱭ ᱫᱚ ᱠᱟᱹᱞᱫᱟᱹ ᱨᱮᱱ ᱵᱟᱭᱟᱨ ᱠᱟᱰᱟ ᱠᱟᱱᱟᱭ᱾ ᱟᱹᱰᱤ ᱢᱚᱡᱽ ᱮ ᱯᱟᱹᱜᱩᱨ ᱡᱚᱱᱟᱜ ᱠᱟᱱᱟ᱾ ᱛᱚ ᱧᱮᱞ ᱴᱷᱤᱠ ᱠᱟᱭ ᱯᱮ, ᱱᱩᱭ ᱫᱚ ᱠᱟᱹᱞᱫᱟᱹ ᱨᱮᱱ ᱵᱟᱭᱟᱨ ᱠᱟᱰᱟ ᱠᱟᱱᱟᱭ᱾ ᱩᱱᱤ ᱥᱟᱶᱛᱮ ᱢᱤᱫᱴᱮᱱ ᱜᱩᱯᱤ ᱠᱚᱲᱟ ᱦᱚᱸ ᱢᱮᱱᱟᱭᱟ, ᱱᱩᱭ ᱜᱮᱭ ᱞᱟᱹᱭ ᱟᱹᱫᱤᱧᱟ᱾ ᱯᱮᱭᱟ ᱴᱷᱮᱸᱜᱟ ᱟᱡ ᱯᱷᱮᱰ ᱨᱮᱭ ᱫᱚᱦᱚ ᱟᱠᱟᱫᱟ᱾ ᱠᱟᱰᱟ ᱠᱚ ᱞᱟᱜᱟᱜ ᱞᱟᱹᱲᱦᱟᱹᱭ ᱞᱟᱹᱲᱦᱟᱹᱭ, ᱩᱱ ᱡᱚᱠᱷᱮᱡ ᱪᱷᱟᱰᱟᱣ ᱞᱟᱹᱜᱤᱫ᱾ ᱴᱷᱤᱠ ᱜᱮᱭᱟ, ᱟᱨᱦᱚᱸ ᱞᱟᱦᱟ ᱥᱮᱫ ᱤᱧ ᱧᱮᱞ ᱦᱚᱪᱚ ᱵᱚᱱᱟ ᱚᱠᱟ ᱠᱚᱨᱮᱱ ᱠᱚ ᱡᱟᱨᱣᱟ ᱟᱠᱟᱫ ᱠᱚᱣᱟ ᱱᱚᱣᱟ ᱨᱚᱱ ᱪᱟᱨᱟ ᱴᱟᱺᱰᱤ ᱨᱮ᱾ ᱟᱨ ᱞᱟᱦᱟ ᱥᱮᱫ ᱞᱟᱹᱲᱦᱟᱹᱭ ᱦᱟᱸᱜ ᱤᱧ ᱧᱮᱞ ᱦᱚᱪᱚ ᱵᱚᱱᱟ, ᱱᱩᱭᱟᱜ ᱞᱟᱹᱲᱦᱟᱹᱭ ᱦᱚᱸ ᱛᱤᱱᱟᱹᱜ ᱜᱷᱟᱢᱟᱥᱚᱱᱮ ᱞᱟᱹᱲᱦᱟᱹᱭ ᱠᱟᱱᱟ᱾ ᱳ, ᱱᱩᱭ ᱫᱚ ᱯᱟᱴ ᱞᱚᱦᱨᱟ ᱨᱮᱱ ᱵᱟᱭᱟᱨ ᱠᱟᱰᱟ ᱵᱚᱱ ᱧᱮᱞ ᱠᱮᱫᱮᱭᱟ᱾ ᱟᱹᱰᱤ ᱢᱚᱡᱽ ᱮᱠᱫᱚᱢ ᱢᱚᱴᱟ ᱦᱚᱴᱚᱜ ᱠᱟᱱ ᱛᱟᱭᱟ, ᱦᱚᱴᱚᱜ ᱨᱮ ᱮᱠᱫᱚᱢ ᱫᱷᱟᱹᱞᱜᱩᱢ ᱫᱷᱟᱹᱞᱜᱩᱢ ᱩᱵ ᱢᱮᱱᱟᱜ ᱛᱟᱭᱟ ᱟᱨ ᱟᱹᱰᱤ ᱪᱩᱭᱜᱟᱹ ᱫᱮᱨᱮᱧ ᱠᱟᱱ ᱛᱟᱭᱟ᱾ ᱛᱚ ᱡᱟᱦᱟᱸ ᱨᱮᱜᱮ ᱞᱟᱹᱲᱦᱟᱹᱭ ᱠᱚ ᱤᱫᱤᱭᱟ, ᱧᱮᱞ ᱴᱷᱤᱠ ᱠᱮᱭᱟ ᱯᱮ᱾ ᱟᱨ ᱱᱩᱭᱟᱜ ᱞᱟᱹᱲᱦᱟᱹᱭ ᱦᱚᱸᱵᱚᱱ ᱧᱮᱞᱟ ᱜᱷᱩᱴᱩ ᱛᱟᱞᱟᱨᱮ ᱪᱮᱫ ᱞᱮᱠᱟ ᱞᱟᱹᱲᱦᱟᱹᱭ ᱦᱩᱭᱩᱜᱼᱟ ᱟᱨ ᱚᱠᱟᱨᱮᱱ ᱥᱚᱸᱜᱮ ᱠᱚ ᱡᱩᱨᱤ ᱤᱫᱤ ᱠᱟᱱᱟ ᱞᱟᱹᱲᱦᱟᱹᱭ ᱨᱮ᱾ ᱱᱩᱭ ᱥᱟᱶᱛᱮ ᱟᱭᱢᱟ ᱥᱟᱸᱜᱮ ᱜᱩᱯᱤ ᱵᱟᱞᱟ ᱢᱮᱱᱟᱜ ᱠᱚᱣᱟ, ᱧᱮᱞ ᱫᱟᱲᱮ ᱯᱮ᱾ ᱟᱹᱰᱤ ᱢᱚᱡᱽ ᱯᱟᱹᱜᱩᱨ ᱡᱚᱱᱟᱜ ᱠᱟᱱᱟ᱾ ᱴᱷᱮᱸᱜᱟ ᱦᱚᱸ ᱟᱭᱢᱟ ᱥᱟᱸᱜᱮ ᱢᱮᱱᱟᱜ ᱛᱟᱠᱚᱣᱟ᱾ ᱪᱤᱠᱟ ᱞᱟᱹᱲᱦᱟᱹᱭ ᱞᱟᱹᱲᱦᱟᱹᱭ ᱠᱟᱰᱟ ᱠᱚ ᱫᱟᱹᱲᱟ, ᱞᱟᱜᱟᱜ ᱟᱠᱚ ᱛᱚ, ᱟᱫᱚ ᱩᱱᱠᱩ ᱪᱷᱟᱰᱟᱣ ᱠᱚ ᱞᱟᱹᱜᱤᱫ ᱦᱚᱸ ᱡᱟᱹᱨᱩᱲ ᱜᱮᱭᱟ᱾ ᱤᱱᱟᱹᱜ ᱥᱟᱸᱜᱮ ᱦᱚᱲ ᱵᱟᱨᱭᱟ ᱛᱮᱫᱚ ᱵᱟᱢ ᱪᱷᱟᱰᱟᱣ ᱫᱟᱲᱮᱭᱟᱭᱟ᱾ ᱱᱩᱭ ᱡᱚᱲᱟ ᱢᱮᱱᱟᱜ ᱠᱚᱣᱟ, ᱱᱩᱠᱩ ᱦᱚᱲ ᱠᱚ ᱡᱤᱨᱟᱹᱣ ᱵᱟᱲᱟ ᱟᱠᱟᱱᱟ, ᱧᱮᱞ ᱫᱟᱲᱮᱭᱟᱠᱚᱣᱟ ᱵᱚᱱ᱾ ᱡᱟᱦᱟᱸ ᱨᱮᱜᱮ ᱠᱚ ᱤᱫᱤ ᱠᱚᱣᱟ, ᱧᱮᱞ ᱴᱷᱤᱠ ᱟᱠᱚ ᱯᱮ᱾ ᱛᱚ ᱡᱚᱛᱚ ᱫᱤᱥᱚᱢ ᱯᱮᱲᱟ ᱠᱚ ᱟᱯᱮ ᱡᱚᱦᱟᱨ᱾ ᱱᱩᱭ ᱚᱠᱟ ᱵᱟᱭᱟᱨ ᱠᱟᱰᱟ ᱵᱚᱱ ᱧᱮᱞᱮ ᱠᱟᱱ, ᱱᱩᱭ ᱛᱤᱱ ᱯᱟᱦᱟᱲ ᱥᱮᱫ ᱨᱮᱱ ᱵᱟᱨᱚ ᱢᱟᱹᱥᱤ ᱨᱮᱱ ᱠᱟᱱᱟᱭ᱾ ᱟᱹᱰᱤ ᱨᱟᱝᱠᱟᱲ᱾ ᱱᱩᱭ ᱛᱤᱱᱟᱹᱜ ᱠᱟᱰᱟᱧ ᱧᱮᱞ ᱦᱚᱪᱚ ᱠᱮᱫ ᱯᱮᱭᱟ, ᱚᱱᱟ ᱠᱷᱚᱱ ᱟᱞᱟᱜᱽ ᱰᱤᱡᱟᱭᱤᱱ ᱫᱮᱨᱮᱧ ᱧᱮᱞᱮᱫ ᱛᱟᱭᱟ᱾ ᱟᱹᱰᱤ ᱢᱚᱴᱟ ᱫᱮᱨᱮᱧ ᱠᱟᱱ ᱛᱟᱭᱟ ᱟᱨ ᱥᱤᱫᱷᱟᱹ ᱛᱩᱜ ᱠᱟᱱ ᱛᱟᱭᱟ ᱟᱨ ᱪᱚᱴ ᱨᱮ ᱱᱟᱥᱮᱭᱟᱜ ᱠᱩᱠᱩᱡ ᱧᱚᱜ ᱜᱮᱛᱟᱭᱟ᱾ ᱮᱠᱫᱚᱢ ᱚᱱᱟ ᱴᱤᱯᱩ ᱥᱩᱞᱛᱟᱱᱟᱜ ᱛᱟᱞᱣᱟᱨ ᱞᱮᱠᱟ, ᱚᱠᱚᱭ ᱫᱚ ᱠᱤᱛᱟᱹᱵ ᱠᱚᱨᱮ ᱯᱮ ᱧᱮᱞ ᱵᱟᱲᱟ ᱟᱠᱟᱫ ᱜᱮᱭᱟ ᱯᱷᱳᱴᱳ ᱨᱮ᱾ ᱟᱨ ᱜᱩᱯᱤ ᱵᱟᱞᱟ ᱢᱟᱫ ᱥᱟᱠᱟᱢᱮ ᱟᱡᱚ ᱟᱫᱮᱭᱟ᱾ ᱟᱹᱰᱤ ᱵᱟᱭᱟᱨ ᱠᱟᱱ ᱜᱮᱭᱟ, ᱟᱹᱰᱤ ᱥᱟᱺᱜᱤᱧ ᱠᱷᱚᱡ ᱠᱚ ᱟᱹᱜᱩ ᱟᱠᱟᱫᱮᱭᱟ ᱱᱚᱣᱟ ᱨᱚᱱ ᱪᱟᱨᱟ ᱜᱷᱩᱴᱩ ᱨᱮ᱾ ᱟᱫᱚ ᱧᱮᱞᱮᱭᱟᱵᱚᱱ ᱱᱩᱭᱟᱜ ᱞᱟᱹᱲᱦᱟᱹᱭ ᱦᱚᱸ ᱪᱮᱫ ᱞᱮᱠᱟ, ᱞᱟᱹᱲᱦᱟᱹᱭ ᱡᱚᱠᱷᱮᱡ ᱫᱮᱨᱮᱧ ᱡᱩᱛᱩᱜ ᱠᱟᱱ ᱛᱟᱭᱟ ᱥᱮ ᱵᱟᱝ ᱡᱩᱛᱩᱜ ᱠᱟᱱ ᱛᱟᱭᱟ, ᱥᱮ ᱚᱠᱟ ᱞᱮᱠᱟᱭ ᱦᱩᱴᱤᱡ ᱮ ᱞᱟᱹᱲᱦᱟᱹᱭ ᱠᱟᱱᱟ, ᱚᱠᱟ ᱞᱮᱠᱟᱭ ᱛᱷᱟᱯᱟᱭᱮᱫ ᱠᱚᱣᱟ᱾ ᱵᱟᱭᱟᱨ ᱫᱚ ᱟᱹᱰᱤ ᱵᱟᱭᱟᱨ ᱮ ᱧᱮᱞᱚᱜ ᱠᱟᱱᱟ, ᱮᱠᱫᱚᱢ ᱩᱥᱩᱞ ᱠᱟᱱᱟ ᱟᱨ ᱡᱤᱞᱤᱧ᱾ ᱟᱹᱰᱤ ᱨᱟᱝᱠᱟᱲ ᱫᱮᱨᱮᱧ ᱠᱟᱱ ᱛᱟᱭᱟ᱾ ᱴᱷᱤᱠ ᱜᱮᱭᱟ, ᱟᱨᱦᱚᱸ ᱞᱟᱦᱟ ᱥᱮᱫ ᱚᱱᱠᱟ ᱵᱚᱱ ᱧᱮᱞ ᱦᱚᱪᱚ ᱵᱚᱱᱟ᱾ ᱱᱩᱠᱩ ᱱᱤᱛᱚᱜ ᱢᱮᱞᱟ ᱧᱮᱞ ᱠᱚ ᱪᱟᱞᱟᱜ ᱠᱟᱱᱟ, ᱯᱟᱭᱲᱟ ᱜᱚᱜ ᱠᱟᱛᱮ ᱦᱚᱲ ᱵᱚᱱ ᱧᱮᱞ ᱫᱟᱲᱮᱭᱟᱠᱚᱣᱟ᱾ ᱦᱮᱸ? ᱦᱮᱸ, ᱦᱩᱭᱱᱟ᱾ ᱛᱚ ᱜᱟᱛᱮ ᱠᱚ, ᱱᱚᱰᱮ ᱟᱨ ᱢᱤᱫᱴᱮᱱ ᱵᱟᱭᱟᱨ ᱠᱟᱰᱟ ᱵᱚᱱ ᱧᱮᱞᱮ ᱠᱟᱱᱟ, ᱛᱚᱞ ᱟᱠᱟᱫᱮᱭᱟ ᱠᱚ, ᱵᱟᱠᱚ ᱥᱟᱢᱵᱲᱟᱣ ᱫᱮ ᱛᱮ ᱦᱚᱴᱜᱚᱨ ᱠᱚ ᱟᱠᱟᱣ ᱠᱟᱣᱫᱮᱭᱟ᱾ ᱟᱹᱰᱤ ᱵᱟᱭᱟᱨ ᱠᱟᱰᱟ ᱠᱟᱱᱟᱭ᱾ ᱱᱩᱭ ᱫᱚ ᱜᱟᱱᱴᱤ ᱵᱟᱨᱚ ᱢᱟᱹᱥᱤᱭᱟᱹ, ᱟᱸᱡᱚᱢ ᱵᱟᱲᱟ ᱟᱠᱟᱫ ᱠᱷᱟᱡ ᱯᱮ ᱵᱟᱥᱟᱦᱟ, ᱚᱱᱛᱮᱱᱤᱡ ᱠᱟᱱᱟᱭ, ᱢᱟᱱᱰᱨᱳ ᱯᱨᱚᱠᱷᱚᱸᱰ ᱜᱮ ᱯᱟᱲᱟᱜ ᱠᱟᱱᱟ᱾ ᱚᱸᱰᱮ ᱨᱚᱱᱪᱟᱨᱟ ᱜᱷᱩᱴᱩ ᱨᱮ ᱞᱟᱹᱲᱦᱟᱹᱭ ᱞᱟᱹᱜᱤᱫ ᱠᱚ ᱟᱹᱜᱩ ᱟᱠᱟᱫᱮᱭᱟ, ᱟᱫᱚ ᱟᱹᱣᱨᱤ ᱠᱚ ᱞᱟᱹᱲᱦᱟᱹᱭᱮᱭᱟ᱾ ᱟᱫᱚ ᱱᱩᱭᱟᱜ ᱞᱟᱹᱲᱦᱟᱹᱭ ᱵᱚᱱ ᱧᱮᱞᱟ ᱴᱟᱺᱰᱤ ᱵᱷᱤᱛᱨᱤ ᱨᱮ ᱛᱤᱱᱟᱹᱜ ᱜᱷᱟᱢᱟᱥᱟᱱᱮ ᱞᱟᱹᱲᱦᱟᱹᱭ ᱠᱟᱱᱟ ᱟᱨ ᱚᱠᱟᱨᱮᱱ ᱥᱚᱸᱜᱮ ᱞᱟᱹᱲᱦᱟᱹᱭᱟ᱾ ᱛᱚ ᱜᱟᱛᱮ ᱠᱚ, ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱟᱯᱮ ᱯᱚᱞ ᱯᱚᱞ ᱨᱮᱱᱟᱜ ᱠᱷᱚᱵᱚᱨᱤᱧ ᱧᱮᱞ ᱦᱚᱪᱚ ᱯᱮᱭᱟ᱾ ᱢᱟ ᱡᱚᱛᱚ ᱠᱚᱜᱮ ᱡᱚᱦᱟᱨ᱾